ᱵᱚᱭᱦᱟ ᱠᱚ, ᱦᱚᱭ ᱦᱤᱸᱥᱤᱫ, ᱦᱤᱥᱟᱹ ᱥᱩᱭᱟᱹ, ᱵᱷᱩᱛ ᱯᱮᱨᱮᱛ, ᱰᱟᱭᱤᱱ ᱡᱳᱜᱤᱱ, ᱥᱚ ᱥᱤᱬᱤᱡ, ᱵᱟᱱ ᱥᱤᱸᱜᱟᱹᱲ, ᱪᱚᱨ ᱪᱟᱞᱚᱱ, ᱛᱮᱸᱜᱮᱱ ᱛᱟᱞᱟᱠ, ᱤᱥᱤ ᱥᱮᱨᱢᱟ ᱨᱤᱥᱟᱨᱪ ᱠᱟᱛᱮ ᱵᱟᱰᱟᱭ ᱧᱟᱢᱮᱱᱟ ᱤᱝᱞᱤᱥ ᱛᱮ᱾ ᱵᱚᱭᱦᱟ ᱠᱚ, ᱦᱚᱭ ᱦᱤᱸᱥᱤᱫ, ᱦᱤᱥᱟᱹ ᱥᱩᱭᱟᱹ, ᱵᱷᱩᱛ ᱯᱮᱨᱮᱛ, ᱰᱟᱭᱤᱱ ᱡᱩᱜᱤᱱ, ᱥᱚ ᱥᱤᱬᱤᱡ, ᱵᱟᱱ ᱥᱤᱸᱜᱟᱹᱲ, ᱪᱚᱨ ᱪᱟᱞᱚᱱ, ᱛᱮᱸᱜᱮᱱ ᱛᱟᱞᱟᱠ, ᱤᱥᱤ ᱥᱮᱨᱢᱟ ᱠᱷᱚᱡᱽ ᱠᱟᱛᱮ ᱵᱟᱰᱟᱭ ᱧᱟᱢᱮᱱᱟ ᱤᱝᱞᱤᱥ ᱛᱮ᱾ ᱦᱚᱭ ᱦᱤᱸᱥᱤᱫ, ᱦᱤᱥᱟᱹ ᱥᱩᱭᱟᱹ, ᱵᱷᱩᱛ ᱯᱮᱨᱮᱛ, ᱰᱟᱭᱤᱱ ᱡᱩᱜᱤᱱ, ᱵᱟᱱ ᱥᱤᱸᱜᱟᱹᱲ, ᱪᱚᱨ ᱪᱟᱞᱚᱱ, ᱛᱮᱸᱜᱮᱱ ᱛᱟᱞᱟᱠ ᱫᱚ ᱵᱮᱢᱟᱨ ᱠᱟᱱᱟ᱾ ᱦᱚᱭ ᱦᱤᱸᱥᱤᱫ ᱫᱚ ᱜᱮᱥᱴᱨᱤᱠ ᱵᱮᱢᱟᱨ ᱠᱟᱱᱟ᱾ ᱦᱚᱭ ᱦᱤᱸᱥᱤᱫ ᱫᱚ ᱜᱮᱥᱴᱨᱤᱠ ᱵᱮᱢᱟᱨ ᱠᱟᱱᱟ᱾ ᱵᱮᱫ ᱵᱤᱜᱽᱭᱟᱱ ᱯᱷᱚᱨᱢᱩᱞᱟ ᱠᱮ ᱥᱟᱛ ᱨᱟᱛᱩ ᱦᱟᱸᱥᱫᱟᱜ ᱴᱷᱮᱱ ᱜᱮᱥᱴᱨᱤᱠ ᱵᱮᱢᱟᱨ ᱯᱮ ᱨᱟᱱ ᱦᱚᱪᱚᱜ ᱠᱷᱟᱱ, ᱨᱟᱱ ᱡᱚᱢ ᱠᱟᱛᱮ 12 ᱜᱷᱚᱱᱴᱟ ᱵᱷᱤᱛᱤᱨ ᱨᱮ ᱵᱮᱢᱟᱨ ᱟᱨᱟᱢᱚᱜ ᱜᱮᱭᱟ᱾ ᱱᱟᱢᱵᱟᱨ 2, ᱦᱤᱥᱟᱹ ᱥᱩᱭᱟᱹ ᱫᱚ ᱮᱥᱤᱰ ᱵᱮᱢᱟᱨ ᱠᱟᱱᱟ᱾ ᱦᱤᱥᱟᱹ ᱥᱩᱭᱟᱹ ᱫᱚ ᱮᱥᱤᱰ ᱵᱮᱢᱟᱨ ᱠᱟᱱᱟ᱾ ᱵᱮᱫ ᱵᱤᱜᱽᱭᱟᱱ ᱯᱷᱚᱨᱢᱩᱞᱟ ᱠᱮ ᱥᱟᱛ ᱨᱟᱛᱩ ᱦᱟᱸᱥᱫᱟ ᱴᱷᱮᱱ ᱮᱥᱤᱰ ᱵᱮᱢᱟᱨ ᱯᱮ ᱨᱟᱱ ᱦᱚᱪᱚᱜ ᱠᱷᱟᱱ, ᱨᱟᱱ ᱡᱚᱢ ᱠᱟᱛᱮ 12 ᱜᱷᱚᱱᱴᱟ ᱵᱷᱤᱛᱤᱨ ᱨᱮ ᱮᱥᱤᱰ ᱵᱮᱢᱟᱨ ᱠᱚᱢᱚᱜ ᱜᱮᱭᱟ᱾ ᱵᱷᱩᱛ ᱯᱮᱨᱮᱛ ᱫᱚ ᱠᱤᱰᱱᱤ ᱵᱮᱢᱟᱨ ᱠᱟᱱᱟ᱾ ᱵᱷᱩᱛ ᱯᱮᱨᱮᱛ ᱫᱚ ᱠᱤᱰᱱᱤ ᱵᱮᱢᱟᱨ ᱠᱟᱱᱟ᱾ ᱵᱮᱫ ᱵᱤᱜᱽᱭᱟᱱ ᱯᱷᱚᱨᱢᱩᱞᱟ ᱛᱮ ᱨᱟᱛᱩ ᱦᱟᱸᱥᱫᱟ ᱴᱷᱮᱱ ᱠᱤᱰᱱᱤ ᱵᱮᱢᱟᱨ ᱯᱮ ᱨᱟᱱ ᱦᱚᱪᱚᱜ ᱠᱷᱟᱱ, 24 ᱜᱷᱚᱱᱴᱟ ᱵᱷᱤᱛᱤᱨ ᱨᱮ ᱠᱤᱰᱱᱤ ᱵᱮᱢᱟᱨᱮ ᱟᱨᱟᱢᱚᱜ ᱜᱮᱭᱟ᱾ ᱱᱟᱢᱵᱟᱨ 4, ᱰᱟᱹᱦᱲᱤ ᱡᱩᱜᱽᱱᱤ ᱫᱚ ᱠᱚᱞᱡᱟ ᱵᱮᱢᱟᱨ ᱠᱟᱱᱟ᱾ ᱵᱮᱫ ᱵᱤᱜᱽᱜᱟᱱ ᱯᱷᱚᱨᱢᱩᱞᱟ ᱛᱮ ᱨᱟᱛᱩ ᱦᱟᱸᱥᱫᱟ ᱴᱷᱮᱱ ᱠᱚᱞᱡᱟ ᱵᱮᱢᱟᱨ ᱨᱟᱱ ᱦᱚᱪᱚᱜ ᱯᱮ᱾ ᱨᱟᱱ ᱡᱚᱢ ᱠᱟᱛᱮ ᱨᱩᱜᱤ 12 ᱜᱷᱚᱱᱴᱟ ᱵᱷᱤᱛᱤᱨ ᱨᱮᱭ ᱟᱨᱟᱢᱚᱜ ᱜᱮᱭᱟ᱾ ᱱᱟᱢᱵᱟᱨ 5, ᱥᱚ ᱥᱤᱬᱤᱡ ᱫᱚ ᱥᱠᱤᱱ ᱠᱮᱱᱥᱟᱨ ᱵᱮᱢᱟᱨ ᱠᱟᱱᱟ᱾ ᱥᱚ ᱥᱤᱬᱤᱡ ᱫᱚ ᱥᱠᱤᱱ ᱠᱮᱱᱥᱟᱨ ᱵᱮᱢᱟᱨ ᱠᱟᱱᱟ᱾ ᱵᱮᱫ ᱵᱤᱜᱽᱜᱟᱱ ᱯᱷᱚᱨᱢᱩᱞᱟ ᱛᱮ ᱠᱩᱢᱨᱟᱹᱭ ᱨᱟᱛᱩ ᱦᱟᱸᱥᱫᱟ ᱴᱷᱮᱱ ᱨᱟᱱ ᱦᱚᱪᱚᱜ ᱯᱮ᱾ ᱨᱟᱱ ᱡᱚᱢ ᱠᱟᱛᱮ 6-7 ᱜᱷᱚᱱᱴᱟ ᱵᱷᱤᱛᱤᱨ ᱨᱮ ᱥᱠᱤᱱ ᱠᱮᱱᱥᱟᱨ ᱨᱩᱜᱤ ᱟᱨᱟᱢᱚᱜ ᱜᱮᱭᱟ᱾ ᱱᱟᱢᱵᱟᱨ 6, ᱵᱟᱱ ᱥᱤᱸᱜᱟᱹᱨ ᱫᱚ ᱡᱤᱞ ᱥᱮᱭᱟᱜ ᱠᱮᱱᱥᱟᱨ ᱵᱮᱢᱟᱨ ᱠᱟᱱᱟ᱾ ᱵᱮᱫ ᱵᱤᱜᱽᱜᱟᱱ ᱯᱷᱚᱨᱢᱩᱞᱟ ᱛᱮ ᱠᱩᱢᱨᱟᱹᱭ ᱨᱟᱛᱩ ᱦᱟᱸᱥᱫᱟ ᱴᱷᱮᱱ ᱨᱟᱱ ᱦᱚᱪᱚᱜ ᱯᱮ᱾ ᱨᱟᱱ ᱡᱚᱢ ᱠᱟᱛᱮ 24 ᱜᱷᱚᱱᱴᱟ ᱵᱷᱤᱛᱤᱨ ᱨᱮ ᱵᱟᱱ ᱥᱤᱸᱜᱟᱹᱨ ᱵᱮᱢᱟᱨ ᱠᱚᱢᱚᱜ ᱜᱮᱭᱟ᱾ ᱱᱚᱢᱵᱚᱨ 7, ᱪᱚᱸᱰ ᱪᱟᱞᱚᱱ ᱫᱚ ᱦᱟᱭ ᱵᱞᱟᱰ ᱯᱨᱮᱥᱟᱨ ᱵᱮᱢᱟᱨ ᱠᱟᱱᱟ᱾ ᱪᱚᱸᱰ ᱪᱟᱞᱚᱱ ᱫᱚ ᱦᱟᱭ ᱵᱞᱟᱰ ᱯᱨᱮᱥᱟᱨ ᱵᱮᱢᱟᱨ ᱠᱟᱱᱟ᱾ ᱵᱮᱫ ᱵᱤᱜᱽᱜᱟᱱ ᱯᱷᱚᱨᱢᱩᱞᱟ ᱛᱮ ᱨᱟᱛᱩ ᱦᱟᱸᱥᱫᱟ ᱴᱷᱮᱱ ᱨᱟᱱ ᱦᱚᱪᱚᱜ ᱯᱮ᱾ ᱨᱟᱱ ᱡᱚᱢ ᱠᱟᱛᱮ 12 ᱜᱷᱚᱱᱴᱟ ᱵᱷᱤᱛᱤᱨ ᱨᱮ ᱪᱚᱸᱰ ᱪᱟᱞᱚᱱ ᱵᱮᱢᱟᱨ ᱠᱚᱢᱚᱜ ᱜᱮᱭᱟ᱾ ᱱᱚᱢᱵᱚᱨ 8, ᱛᱟᱞᱟᱠ ᱛᱮᱸᱜᱮᱱ ᱫᱚ ᱦᱟᱨᱴ ᱮᱴᱮᱠ ᱵᱮᱢᱟᱨ ᱠᱟᱱᱟ᱾ ᱛᱟᱞᱟᱠ ᱛᱮᱸᱜᱮᱱ ᱫᱚ ᱦᱟᱨᱴ ᱮᱴᱮᱠ ᱵᱮᱢᱟᱨ ᱠᱟᱱᱟ᱾ ᱵᱮᱫ ᱵᱤᱜᱽᱭᱟᱱ ᱯᱷᱚᱨᱢᱩᱞᱟ ᱛᱮ ᱠᱩᱵᱨᱟᱹᱡ ᱨᱟᱛᱩ ᱦᱟᱸᱥᱫᱟ ᱴᱷᱮᱱ ᱨᱟᱱ ᱦᱚᱪᱚ ᱯᱮ᱾ ᱨᱟᱱ ᱡᱚᱢ ᱠᱟᱛᱮ ᱟᱫᱷᱟ ᱜᱷᱚᱱᱴᱟ ᱵᱷᱤᱛᱤᱨ ᱨᱮ ᱛᱟᱞᱟᱠ ᱛᱮᱸᱜᱮᱱ ᱠᱚᱢᱚᱜ ᱜᱮᱭᱟ᱾ ᱢᱟ ᱮᱱᱠᱷᱟᱱ ᱟᱯᱮ ᱫᱤᱱᱟᱹᱢ ᱧᱟᱯᱟᱢ ᱯᱮ ᱵᱤᱨ ᱢᱟᱴᱤ ᱵᱤᱨᱫᱟᱹᱜᱟᱲ, ᱟᱹᱛᱩ ᱯᱟᱞᱩ ᱜᱤᱛᱤᱡ, ᱛᱷᱟᱱᱟ ᱨᱟᱡᱽᱱᱚᱜᱚᱨ, ᱡᱤᱞᱟ ᱥᱟᱨᱟᱭᱠᱮᱞᱟ ᱠᱷᱟᱨᱥᱚᱣᱟ, ᱡᱷᱟᱲᱠᱷᱚᱸᱰ ᱨᱮ᱾ ᱱᱚᱢᱵᱚᱨ 7250275898᱾ ᱵᱟᱫ ᱵᱟᱹᱠᱤ ᱠᱷᱚᱵᱚᱨ ᱫᱚ ᱥᱟᱨᱱᱟ ᱫᱷᱚᱨᱚᱢ ᱜᱩᱨᱩ ᱭᱩᱴᱩᱵᱽ ᱪᱮᱱᱮᱞ ᱨᱮ ᱧᱮᱞ ᱤᱫᱤ ᱛᱟᱵᱚᱱ ᱯᱮ᱾ ᱠᱩᱵᱨᱟᱹᱡ ᱵᱤᱱᱟᱹ ᱯᱷᱚᱨᱢᱩᱞᱟ ᱛᱮ ᱵᱮᱢᱟᱨ ᱡᱩᱫᱤ ᱨᱟᱱᱮᱫ ᱠᱚᱣᱟᱭ, 30% ᱵᱮᱢᱟᱨᱤ ᱠᱚ ᱵᱮᱥᱚᱜ ᱠᱟᱱᱟ ᱟᱨ 70% ᱵᱮᱢᱟᱨᱤ ᱠᱚ ᱯᱷᱮᱞᱚᱜ ᱠᱟᱱᱟ᱾ ᱢᱟᱱᱮ ᱠᱩᱵᱨᱟᱹᱡ ᱦᱚᱸᱭ ᱯᱷᱮᱞᱚᱜ ᱠᱟᱱᱟ᱾ ᱱᱟᱢᱵᱟᱨ 2, ᱵᱟᱭᱩ ᱯᱤᱛ ᱠᱟᱯ ᱯᱷᱚᱨᱢᱩᱞᱟ ᱛᱮ ᱵᱮᱢᱟᱨ ᱡᱩᱫᱤ ᱠᱩᱵᱨᱟᱹᱡᱮ ᱨᱟᱱᱮᱫ ᱠᱚᱣᱟ, 60% ᱵᱮᱢᱟᱨᱤ ᱠᱚ ᱵᱮᱥᱚᱜ ᱠᱟᱱᱟ, 40% ᱵᱮᱢᱟᱨᱤ ᱠᱚ ᱯᱷᱮᱞᱚᱜ ᱠᱟᱱᱟ᱾ ᱢᱟᱱᱮ ᱠᱩᱵᱨᱟᱹᱡ ᱦᱚᱸᱭ ᱯᱷᱮᱞᱚᱜ ᱠᱟᱱᱟ᱾ ᱱᱟᱢᱵᱟᱨ 3, ᱯᱟᱸᱪ ᱛᱚᱛᱛᱣᱟ ᱯᱷᱚᱨᱢᱩᱞᱟ ᱵᱚᱱ ᱢᱮᱱ ᱫᱟᱲᱮᱭᱟᱜᱼᱟ, ᱵᱚᱰᱤ ᱵᱮᱞᱮᱱᱥ ᱯᱷᱚᱨᱢᱩᱞᱟ ᱵᱚᱱ ᱢᱮᱱ ᱫᱟᱲᱮᱭᱟᱜᱼᱟ, ᱵᱮᱫ ᱵᱤᱜᱽᱭᱟᱱ ᱯᱷᱚᱨᱢᱩᱞᱟ ᱵᱚᱱ ᱢᱮᱱ ᱫᱟᱲᱮᱭᱟᱜᱼᱟ, ᱵᱚᱰᱤ ᱢᱮᱱᱴᱮᱱᱮᱱᱥ ᱯᱷᱚᱨᱢᱩᱞᱟ ᱦᱚᱸᱵᱚᱱ ᱢᱮᱱ ᱫᱟᱲᱮᱭᱟᱜᱼᱟ᱾ ᱟᱨ ᱯᱟᱸᱪ ᱛᱚᱛᱛᱣᱟ ᱵᱚᱰᱤ ᱯᱷᱟᱣᱩᱱᱰᱮᱥᱚᱱ ᱦᱚᱸᱵᱚᱱ ᱢᱮᱱ ᱫᱟᱲᱮᱭᱟᱜᱼᱟ᱾ ᱡᱟᱦᱟᱸ ᱞᱮᱠᱟ ᱢᱟᱹᱱᱢᱤ ᱦᱚᱲᱢᱚ ᱯᱟᱸᱪ ᱛᱚᱛᱛᱣᱟ ᱛᱮ ᱵᱮᱱᱟᱣ ᱟᱠᱟᱱᱟ, ᱦᱚᱭ 6%, ᱥᱤᱛᱩᱝ 6%, ᱥᱮᱨᱢᱟ 4%, ᱦᱟᱥᱟ 12% ᱟᱨ ᱫᱟᱜ 72% ᱛᱮ ᱢᱟᱹᱱᱢᱤ ᱦᱚᱲᱢᱚ ᱵᱮᱱᱟᱣ ᱟᱠᱟᱱᱟ᱾ ᱱᱚᱣᱟ ᱜᱮ ᱟᱵᱚᱣᱟᱜ ᱦᱚᱲᱢᱚ ᱫᱚ ᱱᱤᱨᱳᱜᱽ ᱱᱤᱯᱷᱚᱴ ᱛᱟᱦᱮᱱᱟ᱾ ᱱᱩᱠᱩ ᱦᱚᱭ 6%, ᱥᱤᱛᱩᱝ 6%, ᱥᱮᱨᱢᱟ 4%, ᱦᱟᱥᱟ 12%, ᱫᱟᱜ 72%, ᱦᱚᱲᱢᱚ ᱨᱮᱭᱟᱜ ᱯᱟᱨᱥᱮᱱᱴᱮᱡᱽ ᱵᱮᱜᱲᱟᱣ ᱞᱮᱱᱠᱷᱟᱱ ᱦᱚᱲᱢᱚ ᱨᱮ ᱡᱟᱦᱟᱱ ᱵᱮᱢᱟᱨ ᱜᱮᱭ ᱮᱴᱮᱠ ᱫᱟᱲᱮᱭᱟᱵᱚᱱᱟ᱾ ᱚᱱᱟ ᱞᱟᱹᱜᱤᱫ ᱯᱟᱸᱪ ᱛᱚᱛᱛᱣᱟ ᱯᱷᱚᱨᱢᱩᱞᱟ ᱠᱮ ᱥᱟᱛ ᱵᱮᱢᱟᱨ ᱨᱮᱭᱟᱜ ᱞᱟᱪᱷᱟᱱ ᱵᱚᱱ ᱨᱟᱱ ᱠᱚ ᱠᱷᱟᱱ 100ᱴᱤ ᱨᱮ 95% ᱵᱮᱢᱟᱨᱤ 24 ᱜᱷᱚᱱᱴᱟ ᱵᱷᱤᱛᱤᱨ ᱨᱮᱠᱚ ᱟᱨᱟᱢᱚᱜ ᱜᱮᱭᱟ᱾ ᱵᱤᱨᱢᱟᱴᱤ ᱵᱤᱨᱫᱟᱹᱜᱟᱲ, ᱯᱟᱸᱰᱩᱜᱤᱛᱤᱡ, ᱛᱷᱟᱱᱟ ᱨᱟᱡᱽᱱᱚᱜᱚᱨ, ᱟᱱᱛᱟᱨᱤᱭᱟᱢᱤ ᱠᱩᱵᱨᱟᱹᱡᱽ ᱨᱟᱛᱩ ᱦᱟᱸᱥᱫᱟ ᱥᱟᱞᱟᱜ ᱯᱟᱸᱪ ᱛᱚᱛᱛᱣᱟ ᱯᱷᱚᱨᱢᱩᱞᱟ ᱛᱮ ᱵᱮᱢᱟᱨᱮ ᱨᱟᱱ ᱠᱚᱣᱟ ᱟᱨ ᱥᱟᱭᱠᱲᱟ ᱨᱮ 95% ᱵᱮᱢᱟᱨᱤ ᱨᱟᱱ ᱡᱚᱢ ᱠᱟᱛᱮ 12 ᱜᱷᱚᱱᱴᱟ ᱵᱷᱤᱛᱤᱨ ᱨᱮ 20% ᱵᱮᱢᱟᱨ ᱛᱟᱭ ᱠᱚᱢᱚᱜ ᱜᱮᱭᱟ᱾ ᱵᱤᱨᱢᱟᱴᱤ ᱵᱤᱨᱫᱟᱹᱜᱟᱲ, ᱟᱹᱛᱩ ᱯᱟᱸᱰᱩᱜᱤᱛᱤᱡ, ᱛᱷᱟᱱᱟ ᱨᱟᱡᱽᱱᱚᱜᱚᱨ, ᱟᱱᱛᱟᱨᱤᱭᱟᱢᱤ ᱠᱩᱵᱨᱟᱹᱡᱽ ᱨᱟᱛᱩ ᱦᱟᱸᱥᱫᱟ ᱥᱟᱞᱟᱜ᱾ ᱵᱤᱨᱢᱟᱴᱤ ᱵᱤᱨᱫᱟᱹᱜᱟᱲ, ᱟᱹᱛᱩ ᱯᱟᱸᱰᱩᱜᱤᱛᱤᱡ, ᱛᱷᱟᱱᱟ ᱨᱟᱡᱽᱱᱚᱜᱚᱨ, ᱟᱱᱛᱟᱨᱤᱭᱟᱢᱤ ᱠᱩᱵᱨᱟᱹᱡᱽ ᱨᱟᱛᱩ ᱦᱟᱸᱥᱫᱟ ᱥᱟᱞᱟᱜ ᱧᱟᱯᱟᱢ ᱯᱮ᱾ ᱯᱟᱸᱪ ᱛᱚᱛᱛᱣᱟ ᱯᱷᱚᱨᱢᱩᱞᱟ ᱛᱮ ᱵᱮᱢᱟᱨᱮ ᱨᱟᱱ ᱠᱚᱣᱟ ᱟᱨ ᱥᱟᱭᱠᱲᱟ 95% ᱵᱮᱢᱟᱨᱤ ᱨᱟᱱ ᱡᱚᱢ ᱠᱟᱛᱮ 12 ᱜᱷᱚᱱᱴᱟ ᱵᱷᱤᱛᱤᱨ ᱨᱮ 20% ᱨᱩᱜᱤ ᱟᱨᱟᱢ ᱠᱚ ᱧᱟᱢᱟ᱾ ᱵᱟᱛ, gastric, pressure, sugar, kidney, cancer, heart tumor, ᱢᱟᱥᱤᱠ ᱵᱚᱦᱚᱜ ᱪᱚᱠᱠᱚᱨ, ᱡᱤᱵᱚᱱ ᱦᱩᱲ ᱦᱩᱲ ᱴᱚᱞᱚᱢᱚᱞᱚ ᱟᱠᱩᱞ ᱵᱟᱠᱩᱞ ᱫᱷᱟᱫᱚᱥ ᱵᱚᱛᱚᱨ ᱨᱟᱱᱮᱫ ᱠᱚᱣᱟᱭ ᱨᱟᱛᱩ ᱦᱟᱸᱥᱫᱟ᱾ ᱯᱟᱸᱪ ᱛᱚᱛᱛᱣᱟ ᱯᱷᱚᱨᱢᱩᱞᱟ ᱠᱮ ᱥᱟᱛ ᱵᱮᱢᱟᱨᱮ ᱨᱟᱱᱮᱫ ᱠᱚᱣᱟ᱾ ᱱᱚᱢᱵᱚᱨ 1, ᱢᱟᱭᱟᱢ ᱡᱷᱟᱲᱟ᱾ ᱯᱟᱭᱤᱞᱥ, ᱚᱨᱥᱚ, ᱵᱟᱣᱟᱥᱤᱨ, ᱢᱟᱭᱟᱢ ᱡᱷᱟᱲᱟ 3-4 ᱫᱤᱱ ᱨᱟᱱᱮ ᱡᱚᱢ ᱞᱮᱠᱷᱟᱱ ᱯᱮᱥᱮᱱᱴ ᱟᱨᱟᱢᱚᱜ ᱜᱮᱭᱟᱭ᱾ ᱱᱚᱢᱵᱚᱨ 2, ᱢᱤᱨᱜᱤ ᱟᱣᱨᱤᱭᱟᱹ, ᱦᱟᱱᱟᱜ ᱜᱩᱡᱩᱜ, ᱮᱯᱤᱞᱤᱯᱥᱤ, 3-4 ᱫᱤᱱ ᱨᱟᱱᱮ ᱡᱚᱢ ᱞᱮᱠᱷᱟᱱ ᱢᱤᱨᱜᱤ ᱵᱮᱢᱟᱨ ᱠᱚᱢᱚᱜ ᱜᱮᱭᱟ᱾ ᱱᱚᱢᱵᱚᱨ 3, ᱯᱤᱞᱦᱤ, ᱛᱷᱮᱞᱮᱥᱤᱢᱤᱭᱟ, ᱠᱟᱹᱪᱢᱟᱹ, ᱢᱟᱭᱟᱝ ᱠᱚᱢᱚᱜ᱾ ᱯᱤᱞᱦᱤ, ᱛᱷᱮᱞᱮᱥᱤᱢᱤᱭᱟ, ᱠᱟᱹᱪᱢᱟᱹ, ᱢᱟᱭᱟᱝ ᱠᱚᱢᱚᱜ᱾ 3-4 ᱫᱤᱱ ᱨᱟᱱᱮ ᱡᱚᱢ ᱞᱮᱠᱷᱟᱱ ᱛᱷᱮᱞᱮᱥᱤᱢᱤᱭᱟ, ᱯᱤᱞᱦᱤ ᱵᱮᱢᱟᱨ ᱠᱚᱢᱚᱜ ᱜᱮᱭᱟ᱾ ᱱᱚᱢᱵᱚᱨ 4, ᱰᱚᱸᱰᱵᱚᱭ, ᱦᱟᱨᱱᱤᱭᱟ, ᱞᱟᱡ ᱦᱟᱹᱥᱩ᱾ 3-4 ᱫᱤᱱ ᱨᱟᱱᱮ ᱡᱚᱢ ᱞᱮᱠᱷᱟᱱ ᱰᱚᱸᱰᱵᱚᱭ, ᱦᱟᱨᱱᱤᱭᱟ, ᱞᱟᱡ ᱦᱟᱹᱥᱩ ᱵᱮᱢᱟᱨ ᱠᱚᱢᱚᱜ ᱜᱮᱭᱟ᱾ ᱯᱨᱮᱥᱟᱨ ᱵᱮᱢᱟᱨ, ᱡᱤᱵᱚᱱ ᱦᱩᱨᱦᱩᱨ, ᱴᱚᱞᱚᱢᱚᱞᱚ, ᱟᱠᱩᱞ ᱵᱟᱠᱩᱞ, ᱫᱷᱟᱫᱚᱥ, ᱦᱤᱫᱤᱡ ᱦᱩᱨᱦᱩᱨ, ᱡᱤᱵᱚᱱ ᱪᱟᱞᱟᱜ ᱞᱮᱠᱟ ᱵᱩᱡᱷᱟᱹᱜ, ᱦᱚᱲ ᱧᱮᱞᱛᱮ ᱵᱚᱛᱚᱨᱚᱜ, ᱵᱟᱨᱥᱤᱧ ᱜᱟᱱ ᱨᱟᱱᱮ ᱡᱚᱢ ᱞᱮᱠᱷᱟᱱ ᱡᱤᱵᱚᱱ ᱦᱩᱨᱦᱩᱨ, ᱴᱚᱞᱚᱢᱚᱞᱚ, ᱟᱠᱩᱞ ᱵᱟᱠᱩᱞ, ᱫᱷᱟᱫᱚᱥ ᱵᱚᱛᱚᱨ ᱵᱮᱢᱟᱨ ᱪᱟᱵᱟᱜ ᱜᱮᱭᱟ᱾ ᱱᱚᱢᱵᱚᱨ 6, ᱛᱤ ᱡᱟᱸᱜᱟ ᱦᱚᱲᱢᱚ ᱡᱚᱞᱟᱣ ᱞᱚᱞᱚ ᱦᱩᱭᱩᱜ ᱠᱟᱱ ᱠᱷᱟᱱ ᱨᱟᱱ ᱡᱚᱢ ᱠᱟᱛᱮ 6 ᱜᱷᱟᱱᱴᱟ ᱛᱮ ᱦᱚᱲᱢᱚ ᱨᱮ ᱡᱚᱞᱟᱣ ᱛᱟᱭ ᱠᱚᱢᱚᱜ ᱜᱮᱭᱟ᱾ ᱢᱟᱥᱤᱠ ᱫᱟᱨᱫ, ᱢᱟᱥᱤᱠ ᱵᱮᱲᱟ ᱞᱟᱡ ᱦᱟᱹᱥᱩ, ᱯᱟᱸᱫᱮ, ᱰᱟᱸᱰᱟ, ᱛᱚᱣᱟ, ᱵᱚᱦᱚᱜ ᱦᱟᱹᱥᱩ ᱠᱚ ᱠᱷᱟᱱ ᱦᱟᱹᱥᱩ ᱥᱚᱢᱚᱭ ᱨᱟᱱ ᱡᱚᱢ ᱞᱮᱠᱷᱟᱱ 15-20 ᱢᱤᱱᱤᱴ ᱵᱷᱤᱛᱤᱨ ᱨᱮ ᱦᱟᱹᱥᱩ ᱛᱟᱭ ᱠᱚᱢᱚᱜᱼᱟ ᱟᱨ ᱢᱟᱥᱤᱠ ᱛᱟᱭ ᱠᱞᱤᱭᱟᱨᱚᱜ ᱜᱮᱭᱟ᱾ ᱱᱚᱢᱵᱚᱨ 8, ᱨᱚᱠᱚᱡ ᱜᱷᱟᱣ ᱫᱟᱹᱫ, ᱮᱠᱡᱤᱢᱟ᱾ ᱡᱟᱦᱟᱸᱭ ᱠᱚᱣᱟᱜ ᱢᱮᱱᱟᱜᱼᱟ, ᱨᱟᱱ ᱞᱟᱜᱟᱣ ᱠᱟᱛᱮ 6-7 ᱜᱷᱚᱱᱴᱟ ᱵᱷᱤᱛᱤᱨ ᱨᱮ ᱨᱚᱠᱚᱡ ᱜᱷᱟᱣ ᱫᱟᱹᱫ ᱵᱟᱵᱟᱛ ᱠᱚᱢᱚᱜ ᱜᱮᱭᱟ᱾ ᱱᱚᱢᱵᱚᱨ 9, ᱯᱮᱥᱟᱵ ᱦᱚᱨ ᱨᱮ ᱜᱩᱨᱢᱤ ᱵᱟᱵᱟᱛ ᱯᱩᱥᱨᱤ ᱩᱯᱫᱟᱱ ᱡᱟᱦᱟᱸᱭ ᱵᱚᱭᱦᱟ ᱵᱩᱦᱤᱱ ᱠᱚᱣᱟᱜ ᱢᱮᱱᱟᱜᱼᱟ, ᱨᱟᱱ ᱮ ᱡᱚᱢ ᱞᱮᱠᱷᱟᱱ 6 ᱜᱷᱚᱱᱴᱟ ᱵᱷᱤᱛᱤᱨ ᱨᱮ ᱟᱨᱟᱢᱚᱜ ᱜᱮᱭᱟ᱾ ᱱᱚᱢᱵᱚᱨ 10, ᱨᱤᱸᱜᱩᱫ ᱡᱚᱢ 1 ᱜᱷᱚᱱᱴᱟ ᱵᱷᱤᱛᱤᱨ ᱨᱮ ᱨᱤᱸᱜᱩᱫ ᱮ ᱜᱩᱡᱩᱜ ᱜᱮᱭᱟ᱾ ᱢᱟ ᱮᱱᱠᱷᱟᱱ ᱟᱯᱮ ᱫᱤᱱᱟᱹᱢ ᱧᱟᱯᱟᱢ ᱯᱮ ᱵᱤᱨ ᱢᱟᱹᱴᱤ ᱵᱤᱨᱫᱟᱹᱜᱟᱲ, ᱟᱹᱛᱩ ᱯᱟᱺᱰᱩ ᱜᱤᱛᱤᱡ, ᱛᱷᱟᱱᱟ ᱨᱟᱡᱽᱱᱚᱜᱚᱨ, ᱡᱤᱞᱟ ᱥᱟᱨᱟᱭᱠᱮᱞᱟ ᱠᱷᱟᱨᱥᱚᱣᱟ, ᱡᱷᱟᱲᱠᱷᱚᱸᱰ ᱨᱮ᱾ ᱱᱚᱢᱵᱚᱨ 7250275898᱾ ᱵᱟᱫ ᱵᱟᱹᱠᱤ ᱠᱷᱚᱵᱚᱨ ᱫᱚ ᱥᱟᱨᱱᱟ ᱫᱷᱚᱨᱚᱢ ᱜᱩᱨᱩ ᱤᱭᱩᱴᱩᱵᱽ ᱪᱮᱱᱮᱞ ᱨᱮ ᱧᱮᱞ ᱤᱫᱤ ᱛᱟᱵᱚᱱ ᱯᱮ᱾ ᱡᱚᱦᱟᱨ᱾